ᱥᱟᱱᱟᱢ ᱠᱚᱜᱮ ᱡᱚᱦᱟᱨ᱾ ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱢᱤᱱᱟᱹᱧᱟ᱾ ᱛᱚ ᱢᱟᱲᱟᱝ ᱵᱷᱞᱚᱜ ᱨᱮᱯᱮ ᱧᱮᱞ ᱠᱟᱫᱟ ᱡᱮ ᱠᱟᱨᱟᱢᱰᱤ ᱠᱷᱚᱱᱤᱧ ᱨᱩᱣᱟᱹᱲ ᱠᱟᱱᱟ ᱟᱨ ᱦᱮᱡ ᱠᱟᱛᱮᱧ ᱧᱮᱞ ᱮᱫᱟ ᱦᱚᱯᱚᱱ ᱮᱨᱟᱭ ᱵᱚᱸᱜᱟ ᱵᱩᱨᱩᱭᱮᱫᱟ᱾ ᱟᱥᱚᱞᱮ ᱛᱮᱦᱮᱧ ᱠᱷᱚᱱᱟᱜ ᱫᱚ ᱫᱟᱸᱥᱟᱭ ᱫᱚᱱ ᱮᱦᱚᱵᱚᱜ ᱠᱟᱱᱟ, ᱚᱱᱟ ᱦᱚᱛᱮᱡ ᱛᱮ ᱟᱵᱚᱨᱮᱱ ᱡᱟᱦᱟᱸᱭ ᱵᱷᱩᱣᱟᱹᱝ ᱜᱩᱨᱩ, ᱠᱟᱹᱢᱨᱩ ᱜᱩᱨᱩ ᱠᱚ ᱢᱮᱱᱟᱜ ᱠᱚ, ᱩᱱᱠᱩ ᱠᱚ ᱚᱲᱟᱜ ᱠᱷᱚᱱᱟᱜ ᱨᱟᱪᱟ ᱵᱟᱵᱚᱱ ᱩᱰᱩᱠ ᱞᱮᱠᱚ ᱠᱷᱟᱱ ᱪᱤᱠᱟᱹᱛᱮ ᱩᱱᱠᱩ ᱟᱛᱮ ᱫᱚ ᱫᱤᱥᱚᱢ ᱫᱤᱥᱚᱢ ᱵᱚᱱ ᱫᱟᱬᱟᱱᱟ? ᱛᱚ ᱩᱱᱠᱩ ᱠᱚ ᱢᱟᱱᱟᱣ ᱵᱩᱡᱷᱟᱹᱣ ᱞᱟᱹᱜᱤᱫ ᱜᱮ ᱦᱚᱯᱚᱱ ᱮᱨᱟᱭ ᱵᱚᱸᱜᱟ ᱵᱩᱨᱩᱭᱮᱫᱟ᱾ ᱟᱨ ᱦᱚᱯᱚᱱ ᱮᱨᱟ ᱵᱚᱸᱜᱟ ᱵᱩᱨᱩ ᱯᱚᱨᱮ ᱫᱚ ᱡᱮ ᱫᱟᱸᱥᱟᱭ ᱮᱱᱮᱡ ᱪᱟᱞᱟᱣ ᱠᱟᱱᱟ ᱚᱱᱠᱟ ᱫᱚ ᱵᱟᱝ, ᱤᱧ ᱦᱚᱯᱚᱱ ᱮᱨᱟ ᱛᱟᱠᱚ ᱫᱚ ᱠᱤᱱᱛᱩ ᱠᱟᱨᱟᱢ ᱨᱩᱥᱤᱠᱟ ᱦᱚᱸ ᱠᱟᱱᱟ ᱠᱚ᱾ ᱛᱚ ᱚᱱᱟ ᱦᱚᱛᱮᱡ ᱛᱮ ᱠᱟᱨᱟᱢ ᱫᱚᱱ ᱵᱟᱠᱷᱨᱟ ᱛᱮ ᱰᱟᱸᱰᱟ ᱞᱟᱹᱜᱤᱫ ᱚᱱᱟ ᱡᱟᱦᱟᱸ ᱠᱚ ᱛᱚᱞ ᱟᱨᱠᱤ, ᱚᱱᱟ ᱠᱚᱠᱚ ᱛᱚᱞ ᱠᱚ ᱨᱮᱰᱤᱭᱮᱫᱟ ᱠᱚ᱾ ᱟᱨ ᱪᱮᱫᱠᱟ ᱠᱚ ᱥᱮᱨᱮᱧ ᱮᱫᱟ ᱟᱸᱡᱚᱢ ᱞᱮᱯᱮ ᱥᱮ᱾ ᱢᱟ ᱯᱚᱸᱰᱟ ᱥᱮᱨᱮᱧ ᱢᱮ᱾ ᱥᱮᱨᱮᱧ ᱯᱮ ᱢᱟ᱾ ᱮ ᱜᱚ, ᱵᱷᱟᱜᱮ ᱴᱷᱤᱠ ᱫᱩᱲᱩᱵ ᱢᱮ ᱠᱟᱠᱩ᱾ ᱵᱮᱥ ᱴᱷᱤᱠ ᱫᱩᱲᱩᱵ ᱢᱮᱭᱟ᱾ ᱦᱚᱲ ᱠᱚ ᱧᱮᱞ ᱯᱮᱭᱟ᱾ देवी माए कंस के जो कहिलो। आकाशवाणी देवी माए कंस के जो कहिलो। अष्टम पुत्र हाथे कंस लेखा आछे तुम्हारी मरण। ओ अष्टम पुत्र हाथे कंस लेखा आछे तुम्हारी मरण। ᱤᱧ ᱦᱚᱯᱚᱱ ᱮᱛᱚ ᱵᱮᱥᱛᱚ, ᱮᱛᱚ ᱵᱮᱥᱛᱚ ᱡᱮ ᱢᱟᱱᱮ ᱵᱚᱦᱚᱜ ᱨᱮ ᱪᱤᱨᱩᱱᱚᱜᱼᱟᱭ, ᱚᱱᱟ ᱪᱤᱨᱩᱱ ᱨᱮᱱᱟᱜ ᱦᱚᱸ ᱥᱚᱢᱚᱭ ᱵᱟᱝ ᱛᱟᱭ᱾ ᱟᱫᱚ ᱟᱥᱚᱞᱮ ᱦᱚᱧᱦᱟᱨ ᱚᱲᱟᱜ ᱪᱟᱞᱟᱜ ᱟᱭ ᱛᱚ ᱦᱟᱸᱜ ᱠᱟᱨᱟᱢ ᱫᱚ, ᱚᱱᱟ ᱛᱮ ᱞᱟᱹᱭ ᱫᱚ ᱵᱚᱦᱚᱜ ᱠᱚ ᱥᱩᱱᱩᱢ ᱠᱚ ᱵᱟᱹᱧ ᱚᱡᱚᱜ ᱦᱟᱛᱟᱲᱟ ᱠᱚᱴᱟ ᱫᱤᱱ᱾ ᱱᱚᱜᱼᱚ ᱱᱚᱝᱠᱟ ᱠᱟᱛᱮᱧ ᱠᱟᱴᱤᱱ ᱠᱟᱫᱟ᱾ ᱳᱭ ᱪᱤᱨᱩᱱ ᱵᱟᱝ ᱞᱟᱜᱟᱜᱼᱟ, ᱱᱚᱝᱠᱟ ᱡᱚᱫ ᱵᱟᱲᱟ ᱞᱮᱠᱷᱟᱡ ᱜᱮ ᱱᱚᱜᱼᱚ ᱱᱚᱝᱠᱟ᱾ ᱢᱟᱱᱮ ᱠᱟᱨᱟᱢ ᱢᱟᱱᱮ ᱫᱟᱸᱥᱟᱭ ᱢᱟᱱᱮ ᱠᱟᱨᱟᱢ ᱢᱟᱱᱮ ᱟᱞᱮ ᱚᱲᱟᱜ ᱨᱮᱫᱚ ᱢᱟᱱᱮ ᱪᱮᱫ ᱡᱮ ᱪᱤᱠᱟᱹᱜᱼᱟ, ᱚᱱᱟ ᱫᱚ ᱢᱟᱱᱮ ᱫᱤᱥᱚᱢ ᱦᱚᱲ ᱞᱟᱹᱭ ᱠᱟᱛᱮ ᱦᱚᱸ ᱵᱟᱞᱮ ᱵᱩᱡᱷᱟᱹᱣ ᱫᱟᱲᱮᱭᱟᱯᱮᱭᱟ, ᱵᱩᱡᱽ? ᱢᱟᱱᱮ ᱵᱟᱹᱦᱩ ᱠᱚ, ᱟᱞᱮ ᱵᱟᱹᱦᱩ ᱠᱚᱠᱚ ᱵᱟᱹᱜᱤ ᱜᱚᱫ ᱠᱟᱞᱮᱭᱟ ᱮᱠᱫᱚᱢ᱾ ᱮᱱᱛᱮ ᱨᱮᱦᱚᱸ ᱫᱟᱸᱥᱟᱭ ᱟᱨ ᱠᱟᱨᱟᱢ ᱫᱚ ᱵᱟᱝ ᱠᱚ ᱵᱟᱹᱜᱤ ᱛᱟᱞᱮᱭᱟ ᱟᱞᱮ ᱨᱮᱱ ᱵᱟᱵᱟ ᱦᱚᱲ ᱠᱚᱫᱚ᱾ ᱮᱢᱚᱱ ᱢᱤᱫᱴᱟᱝ ᱡᱤᱱᱤᱥ ᱠᱟᱱ ᱛᱟᱞᱮᱭᱟ, ᱵᱟᱵᱟ ᱨᱮ᱾ ᱟᱨ ᱱᱚᱰᱮ ᱢᱟᱹᱡᱷᱤ ᱦᱟᱲᱟᱢ ᱧᱮᱞᱮ ᱯᱮᱥᱮ, ᱛᱤᱱᱟᱹᱜ ᱢᱟᱨᱟᱝ ᱫᱩᱲᱩᱵ ᱟᱠᱟᱱᱟᱭ᱾ ᱢᱟᱹᱡᱷᱤ ᱦᱟᱲᱟᱢ ᱠᱟᱱ ᱛᱟᱞᱮᱭᱟ, ᱥᱮᱛᱟᱜ ᱨᱮ ᱦᱮᱡ ᱟᱠᱟᱱᱟᱭ ᱫᱟᱹᱛᱟᱹᱱᱤ ᱫᱟᱹᱛᱟᱹᱱᱤ ᱛᱮ, ᱟᱨ ᱫᱷᱩᱨᱟᱹᱣ ᱟᱠᱟᱱᱟᱭ᱾ ᱟᱹᱣᱨᱤᱧ ᱫᱟᱹᱛᱟᱹᱱᱤ ᱮᱠᱷᱚᱱᱳ᱾ ᱚ, ᱡᱟ ᱧᱩ ᱠᱮᱫᱟ, ᱤᱧᱟᱹᱜ ᱦᱚᱸ ᱧᱩ ᱠᱮᱫᱟ, ᱟᱢᱟᱜ ᱦᱚᱸ ᱧᱩ ᱠᱮᱫᱟ᱾ ᱞᱟᱹᱭᱮᱫ ᱯᱮ ᱛᱟᱦᱮᱸ ᱤᱧ ᱡᱮ ᱫᱟᱸᱥᱟᱭ ᱫᱚᱱ ᱠᱚ ᱪᱟᱞᱟᱜ ᱞᱟᱹᱜᱤᱫ, ᱟᱨ ᱦᱳᱭ ᱛᱟᱦᱞᱮ ᱟᱞᱮ ᱱᱚᱰᱮ ᱠᱩᱲᱤ ᱜᱤᱫᱽᱨᱟᱹ ᱥᱟᱡᱟᱣ ᱠᱟᱛᱮ ᱞᱮ ᱩᱰᱩᱠ ᱜᱚᱫ, ᱧᱮᱞ ᱜᱚᱫ ᱠᱟᱭ ᱠᱟᱱᱟᱞᱮ᱾ ᱟᱫᱚ ᱨᱩᱣᱟᱹᱲᱟᱭ ᱥᱮ ᱵᱟᱝ ᱠᱳᱱᱳ ᱴᱷᱤᱠ ᱵᱟᱹᱱᱩᱜᱼᱟ, ᱛᱚ ᱨᱩᱣᱟᱹᱲ ᱞᱮᱱᱠᱷᱟᱱ ᱜᱮ ᱵᱷᱟᱜᱮ᱾ ᱮᱠᱴᱩ ᱛᱟᱠᱟᱭ ᱫᱤᱜᱮ, ᱯᱩᱨᱟᱹᱴᱟ ᱜᱷᱩᱨ ᱮᱠᱴᱩ᱾ ᱦᱮᱸ, ᱮᱠᱫᱚᱢ ᱯᱟᱨᱯᱷᱮᱠᱴ᱾ ᱟᱨ ᱦᱟᱱᱮ ᱦᱟᱸᱰᱮ ᱠᱤᱪᱷᱩ ᱠᱚ ᱛᱤᱸᱜᱩ ᱟᱠᱟᱱᱟ ᱠᱚ ᱟᱨ ᱠᱤᱪᱷᱩ ᱫᱚᱠᱚ ᱞᱟᱦᱟ ᱟᱠᱟᱱᱟ ᱠᱚ᱾ ᱢᱤᱫ ᱦᱚᱲ ᱥᱩᱢᱩᱝ ᱫᱚ ᱵᱟᱝᱟ, ᱟᱹᱞᱤᱧ ᱴᱷᱮᱱ ᱫᱚ ᱫᱟᱸᱥᱟᱭ ᱨᱮᱫᱚ ᱠᱟᱠᱩ ᱛᱟᱠᱚ ᱡᱚᱛᱚ ᱦᱚᱲ ᱞᱮᱠᱟᱜᱮ ᱟᱹᱞᱤᱧ ᱴᱷᱮᱱ ᱦᱚᱨᱚᱜ ᱠᱚᱠᱚᱭ ᱠᱚ ᱦᱤᱡᱩᱜ ᱜᱮᱭᱟ ᱠᱚ᱾ ᱛᱚ ᱟᱹᱞᱤᱧ ᱦᱚᱸᱞᱤᱧ ᱮᱢᱟ ᱠᱚᱜᱮᱭᱟ᱾ ᱟᱨ ᱱᱩᱭ ᱠᱟᱠᱩ ᱫᱚ ᱮᱱᱟᱱᱚᱜ ᱫᱚ ᱥᱮᱨᱮᱧ ᱵᱟᱲᱟ, ᱛᱟᱨᱯᱚᱨᱮ ᱰᱟᱸᱰᱟ ᱨᱮᱱᱟᱜ ᱛᱚᱞ ᱠᱚ ᱡᱩᱛ ᱵᱟᱲᱟ ᱛᱮᱜᱮ ᱫᱮᱨᱤ ᱠᱟᱱᱟ᱾ ᱮᱴᱟᱜ ᱠᱚᱫᱚ ᱡᱚᱛᱚ ᱫᱟᱸᱥᱟᱭ ᱫᱚᱱ ᱠᱚ ᱪᱟᱞᱟᱣ ᱠᱟᱱᱟ ᱠᱚ, ᱱᱩᱭ ᱫᱚ ᱛᱟᱲᱟᱛᱟᱲᱤ ᱦᱮᱡ ᱠᱟᱛᱮ ᱢᱤᱛᱟᱹᱧ ᱠᱟᱱᱟ, "ᱥᱟᱡᱽ ᱜᱚᱫ ᱠᱟᱹᱧ ᱢᱮ ᱛᱟᱲᱟᱛᱟᱲᱤ᱾" ᱛᱚ ᱚᱱᱟᱜᱮ ᱤᱧ ᱦᱚᱸ ᱛᱟᱲᱟᱛᱟᱲᱤᱧ ᱫᱷᱩᱨᱟᱹᱣ ᱠᱟᱱᱟ ᱥᱟᱡᱟᱣ ᱠᱚ᱾ ᱟᱨ ᱟᱪᱪᱷᱟ, ᱢᱤᱫᱴᱟᱝ ᱠᱟᱛᱷᱟ, ᱟᱹᱰᱤ ᱦᱚᱲ ᱜᱮ ᱵᱟᱵᱚᱱ ᱵᱟᱲᱟᱭᱟ ᱡᱮ ᱫᱟᱸᱥᱟᱭ ᱨᱮ ᱠᱚᱲᱟ ᱜᱤᱫᱽᱨᱟᱹ ᱠᱚ ᱪᱮᱫᱟᱜ ᱠᱩᱲᱤ ᱜᱤᱫᱽᱨᱟᱹ ᱠᱚ ᱥᱟᱡᱟᱜᱼᱟ᱾ ᱛᱚ ᱚᱱᱟ ᱨᱮᱱᱟᱜ ᱟᱹᱰᱤ ᱦᱚᱲ ᱟᱹᱰᱤ ᱟᱭᱢᱟ ᱨᱚᱠᱚᱢ ᱜᱚᱞᱯᱚ ᱠᱚ ᱞᱟᱹᱭᱟᱠᱚ᱾ ᱛᱚ ᱤᱧ ᱦᱚᱸ ᱡᱟᱦᱟᱸᱧ ᱟᱸᱡᱚᱢ ᱠᱟᱫᱟ ᱟᱨᱠᱤ, ᱵᱟᱝᱢᱟ ᱞᱟᱹᱭᱟᱠᱚ ᱡᱮ ᱟᱭᱱᱚᱢ ᱠᱟᱡᱚᱞ ᱡᱚᱠᱷᱚᱱ ᱠᱤᱱ ᱟᱫ ᱞᱮᱱᱟ, ᱛᱚ ᱠᱚᱲᱟ ᱜᱤᱫᱽᱨᱟᱹ ᱠᱚ ᱩᱱᱠᱤᱱ ᱯᱟᱸᱡᱟ ᱞᱟᱹᱜᱤᱫ ᱜᱮ ᱚᱲᱟᱜ ᱚᱲᱟᱜ ᱠᱚ ᱪᱟᱞᱟᱜ ᱠᱟᱱ ᱛᱟᱦᱮᱸᱫ ᱠᱩᱲᱤ ᱜᱤᱫᱽᱨᱟᱹ ᱥᱟᱡᱽᱛᱮ, ᱡᱟᱛᱮ ᱵᱟᱭᱨᱤ ᱟᱞᱚ ᱠᱚ ᱵᱩᱡᱽ ᱫᱟᱲᱮᱭᱟᱜ ᱢᱟ ᱡᱮ ᱱᱩᱠᱩ ᱫᱚ ᱠᱚᱲᱟ ᱜᱤᱫᱽᱨᱟᱹ ᱠᱟᱱᱟ ᱠᱚ ᱢᱮᱱᱛᱮ᱾ ᱟᱨ ᱡᱟᱦᱟᱸ ᱥᱟᱯᱟᱵ ᱠᱚ, ᱡᱮᱢᱚᱱ ᱥᱟᱠᱚᱢ, ᱛᱟᱨᱯᱚᱨᱮ ᱵᱷᱩᱣᱟᱹᱝ, ᱛᱟᱨᱯᱚᱨᱮ ᱛᱷᱟᱹᱨᱤ, ᱚᱱᱟ ᱠᱚᱨᱮ ᱫᱚ ᱞᱟᱹᱭᱟᱠᱚ ᱵᱟᱝᱢᱟ ᱚᱱᱟ ᱚᱥᱛᱨᱚ ᱠᱚᱠᱚ ᱩᱠᱩ ᱤᱫᱤ ᱠᱟᱜ ᱠᱟᱱ ᱛᱟᱦᱮᱸᱫ ᱠᱚ᱾ ᱟᱨ ᱱᱮᱛᱟᱨ ᱫᱚ ᱚᱱᱟ ᱡᱟᱦᱟᱸ ᱦᱚᱛᱚᱫ ᱨᱮᱱᱟᱜ ᱵᱷᱩᱣᱟᱹᱝ ᱢᱟ, ᱚᱱᱟ ᱫᱚ ᱟᱫ ᱪᱟᱵᱟ ᱟᱠᱟᱱ ᱜᱮᱭᱟ᱾ ᱟᱫᱚ ᱦᱚᱛᱚᱫ ᱨᱮᱱᱟᱜ ᱵᱷᱩᱣᱟᱹᱝ ᱦᱚᱸᱠᱚ ᱵᱮᱱᱟᱣ ᱛᱟᱦᱮᱸᱫ ᱠᱚ, ᱫᱤᱭᱮ ᱯᱚᱨ ᱜᱚᱭᱨᱟ ᱨᱮᱱᱟᱜ ᱵᱷᱩᱣᱟᱹᱝ ᱠᱚᱦᱚᱸ ᱵᱮᱱᱟᱣ ᱛᱟᱦᱮᱸᱫ ᱠᱚ᱾ ᱛᱚ ᱱᱤᱛᱚᱜ ᱫᱚ ᱦᱚᱛᱚᱫ ᱨᱮᱱᱟᱜ ᱫᱚ ᱵᱟᱝ ᱧᱮᱞᱚᱜ ᱠᱟᱱᱟ᱾ ᱛᱚ ᱡᱟᱜᱮ ᱚᱱᱠᱟ ᱚᱱᱟ ᱦᱚᱛᱮᱡ ᱛᱮ ᱵᱟᱝᱢᱟ ᱩᱱᱠᱤᱱ ᱯᱟᱸᱡᱟ ᱞᱟᱹᱭᱛᱮ ᱫᱟᱸᱥᱟᱭ ᱨᱮ ᱱᱚᱝᱠᱟ ᱠᱩᱲᱤ ᱜᱤᱫᱽᱨᱟᱹ ᱥᱟᱡᱽ ᱠᱟᱛᱮ ᱫᱤᱥᱚᱢ ᱫᱤᱥᱚᱢ ᱠᱚ ᱫᱟᱬᱟᱱ ᱛᱟᱦᱮᱸᱫ ᱠᱚ᱾ ᱛᱚ ᱟᱨ ᱢᱤᱫᱴᱟᱝ ᱜᱚᱞᱯᱚ ᱠᱚ ᱞᱟᱹᱭᱟᱠᱚ ᱡᱮ ᱡᱚᱠᱷᱚᱱ ᱟᱵᱚ ᱢᱟᱹᱱᱢᱤ ᱴᱷᱟᱹᱠᱩᱨᱮ ᱡᱟᱱᱟᱢ ᱠᱮᱫ ᱵᱚᱱᱟ, ᱢᱟᱱᱮ ᱛᱮᱭᱟᱨ ᱠᱮᱫ ᱵᱚᱱᱟᱭ, ᱛᱟᱨᱯᱚᱨᱮ ᱮᱛᱚ ᱟᱵᱚ ᱵᱚᱱ ᱢᱟᱱᱮ ᱵᱮᱵᱟᱹᱲᱤᱡ ᱰᱟᱦᱟᱨ ᱛᱮᱵᱚᱱ ᱰᱟᱨᱦᱟᱣ ᱞᱮᱱᱟ, ᱪᱮᱫ ᱦᱚᱸ ᱵᱟᱵᱚᱱ ᱵᱟᱛᱟᱣᱮᱫ ᱛᱟᱦᱮᱸᱫ ᱵᱚᱱ, ᱚᱠᱚᱭ ᱦᱚᱸ ᱵᱟᱵᱚᱱ ᱢᱟᱱᱟᱣ ᱵᱟᱛᱟᱣᱮᱫ ᱠᱚ ᱛᱟᱦᱮᱸᱫ᱾ ᱟᱨ ᱡᱟᱦᱟᱸ ᱞᱟᱹᱜᱤᱫ ᱵᱚᱱ ᱡᱟᱱᱟᱢ ᱞᱮᱱᱟ, ᱢᱟᱱᱮ ᱵᱚᱸᱜᱟ ᱵᱩᱨᱩ ᱫᱮᱵᱟ ᱥᱮᱵᱟ ᱞᱟᱹᱜᱤᱫ, ᱛᱚ ᱚᱱᱟᱜᱮ ᱵᱟᱵᱚᱱ ᱠᱟᱹᱢᱤᱭᱮᱫ ᱛᱟᱦᱮᱸᱫ᱾ ᱚᱱᱟ ᱦᱚᱛᱮᱡ ᱛᱮ ᱴᱷᱟᱹᱠᱩᱨ ᱫᱚ ᱠᱷᱩᱵᱮ ᱨᱟᱹᱜᱤ ᱞᱮᱱᱟᱭ ᱟᱨᱠᱤ᱾ ᱛᱚ ᱩᱱ ᱡᱚᱠᱷᱚᱱ ᱴᱷᱟᱹᱠᱨᱟᱹᱱ ᱩᱱᱤᱭᱟᱜ ᱨᱟᱹᱜᱤ ᱱᱚᱢᱨᱚᱛ ᱞᱟᱹᱜᱤᱫ ᱵᱟᱝᱢᱟᱭ ᱢᱮᱛᱟᱫᱮ ᱛᱟᱦᱮᱸᱫ ᱡᱮ ᱴᱷᱟᱹᱠᱨᱟᱹᱱ ᱟᱨ ᱞᱤᱴᱟᱹ ᱢᱮᱥᱟ ᱠᱟᱛᱮ ᱱᱚᱝᱠᱟ ᱟᱛᱳ ᱨᱮᱱ ᱡᱟᱦᱟᱸᱭ ᱦᱚᱲ ᱠᱚ ᱢᱟᱱᱮ ᱵᱟᱹᱲᱤᱡ ᱠᱟᱱᱟ ᱠᱚ ᱢᱚᱧᱪᱚᱯᱩᱨᱤ ᱨᱮᱱ, ᱛᱚ ᱩᱱᱠᱩ ᱠᱚ ᱡᱚᱛᱚᱭ ᱵᱟᱜᱟᱣ ᱜᱩᱪᱷᱟᱹᱣ ᱠᱚᱣᱟ ᱠᱤᱱ᱾ ᱛᱚ ᱚᱱᱟ ᱞᱟᱹᱭ ᱠᱟᱛᱮ ᱜᱮ ᱴᱷᱟᱹᱠᱨᱟᱹᱱ ᱫᱚ ᱞᱤᱴᱟᱹᱭ ᱢᱮᱛᱟᱫᱮ ᱛᱟᱦᱮᱸᱫ ᱡᱮ ᱢᱚᱧᱪᱚᱯᱩᱨᱤ ᱨᱮᱱ ᱠᱚᱲᱟ ᱫᱟᱹᱨ ᱠᱚ ᱡᱟᱛᱮᱭ ᱢᱮᱛᱟ ᱠᱚᱢᱟ ᱡᱮ ᱠᱩᱲᱤ ᱫᱟᱹᱨ ᱥᱟᱡᱽ ᱥᱟᱯᱟᱵ ᱠᱟᱛᱮ ᱟᱨᱠᱤ, ᱠᱩᱲᱤ ᱫᱟᱹᱨᱟᱜ ᱥᱟᱡᱽ ᱛᱮ ᱡᱮᱢᱚᱱ ᱫᱤᱥᱚᱢ ᱫᱤᱥᱚᱢ ᱫᱟᱬᱟ ᱠᱟᱛᱮ ᱱᱚᱣᱟ ᱠᱟᱛᱷᱟ ᱠᱚ ᱢᱟᱱᱮ ᱯᱨᱚᱪᱟᱨ ᱢᱟᱠᱚ, ᱡᱟᱛᱮ ᱠᱚᱨᱮ ᱦᱚᱲ ᱡᱟᱦᱟᱸ ᱵᱮᱵᱟᱹᱲᱤᱡ ᱰᱟᱦᱟᱨ ᱛᱮᱠᱚ ᱛᱟᱲᱟᱢ ᱠᱟᱫᱟ ᱚᱸᱰᱮ ᱠᱷᱚᱱᱟᱜ ᱠᱚ ᱨᱩᱣᱟᱹᱲ ᱦᱤᱡᱩᱜ ᱢᱟᱠᱚ, ᱵᱚᱸᱜᱟ ᱵᱩᱨᱩ ᱠᱚ ᱫᱮᱵᱟ ᱥᱮᱵᱟ ᱠᱚᱢᱟ᱾ ᱛᱚ ᱩᱱ ᱠᱷᱚᱱᱟᱜ ᱜᱮ ᱵᱟᱝᱢᱟ ᱱᱚᱣᱟ ᱠᱩᱲᱤ ᱫᱟᱹᱨ ᱥᱟᱡᱽ ᱛᱮ ᱫᱟᱸᱥᱟᱭ ᱫᱟᱬᱟᱱ ᱨᱮᱱᱟᱜ ᱡᱟᱦᱟᱸ ᱠᱟᱛᱷᱟ, ᱚᱱᱟ ᱫᱚ ᱦᱮᱡ ᱟᱠᱟᱱᱟ᱾ ᱛᱚ ᱤᱧ ᱦᱚᱸ ᱩᱱᱟᱹᱜ ᱵᱷᱟᱜᱮ ᱴᱷᱤᱠ ᱫᱚ ᱥᱚᱛᱛᱤ ᱠᱟᱛᱷᱟ ᱞᱟᱹᱭ ᱛᱮᱫᱚ ᱤᱧ ᱫᱚ ᱵᱟᱹᱧ ᱵᱟᱲᱟᱭᱟ᱾ ᱤᱧ ᱡᱟᱦᱟᱸ ᱴᱩᱠᱩᱧ ᱵᱟᱲᱟᱭᱟ, ᱡᱚᱛᱚ ᱴᱩᱠᱩ ᱤᱧ ᱥᱚᱡᱷᱮ ᱵᱟᱭ ᱞᱟᱹᱭ ᱠᱟᱫᱤᱧᱟ ᱥᱮ ᱯᱟᱲᱦᱟᱣ ᱨᱤᱧ ᱟᱸᱡᱚᱢ ᱠᱟᱫᱟ, ᱩᱱᱟᱹᱜ ᱴᱩᱠᱩ ᱜᱮ᱾ ᱠᱤᱱᱛᱩ ᱠᱤᱪᱷᱩ ᱫᱚ ᱢᱮᱱᱟᱜᱼᱟ ᱥᱮ, ᱱᱚᱣᱟ ᱫᱟᱸᱥᱟᱭ ᱫᱟᱬᱟᱱ ᱫᱚ ᱦᱚᱴᱟᱛ ᱫᱚ ᱵᱟᱝ ᱥᱨᱤᱥᱴᱤ ᱠᱟᱱᱟ ᱥᱮ, ᱠᱤᱪᱷᱩ ᱛᱚ ᱱᱚᱣᱟ ᱢᱟᱱᱮ ᱵᱟᱹᱭ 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 ᱛᱮ ᱡᱟᱦᱟᱱᱟᱜ ᱜᱮᱛᱚ ᱢᱮᱱᱟᱜᱼᱟ ᱱᱚᱣᱟ ᱨᱮᱱᱟᱜ ᱯᱳᱨᱟᱱᱤᱠ ᱠᱟᱹᱦᱱᱤ, ᱡᱟᱦᱟᱸ ᱫᱚ ᱟᱵᱚ ᱡᱚᱛᱚ ᱦᱚᱲ ᱴᱷᱤᱠ ᱠᱚᱨᱟ ᱵᱟᱵᱚᱱ ᱵᱟᱲᱟᱭᱟᱵᱚᱱ᱾ ᱛᱚ ᱡᱟᱠ ᱜᱮ, ᱪᱚᱞᱚ᱾ ᱥᱟᱞᱦᱟ ᱢᱟᱹᱭ ᱛᱷᱟᱹᱨᱤ ᱠᱚᱭ ᱥᱟᱵ ᱟᱠᱟᱫ ᱛᱟᱞᱮᱭᱟ, ᱢᱮᱱᱠᱷᱟᱱ ᱫᱩᱨᱵᱷᱟᱜᱽᱜᱚ ᱵᱚᱥᱚᱛᱚ ᱩᱱᱤ ᱫᱚ ᱡᱟᱢᱟ ᱠᱚ ᱵᱟᱭ ᱟᱴᱚᱠ ᱫᱟᱲᱮᱭᱟᱜ ᱠᱟᱱᱟ᱾ ᱡᱟᱢᱟ ᱜᱮᱛᱚ ᱟᱴᱚᱠᱚᱜᱼᱟ, ᱦᱟᱹᱱᱤ ᱢᱟ᱾ ᱤᱭᱟᱹᱭ ᱢᱮ, ᱟᱲᱟᱜ ᱠᱟᱜ ᱢᱮ, ᱪᱷᱚᱵᱤ ᱪᱟᱞᱟᱜᱼᱟ᱾ ᱞᱟᱹᱭ ᱠᱟᱜ ᱢᱮ, ᱞᱟᱹᱭ ᱢᱮ᱾ ᱡᱟᱢᱟ ᱟᱲᱟᱜ ᱠᱟᱜ ᱢᱮ᱾ ᱱᱩᱠᱩ ᱫᱚ ᱱᱚᱝᱠᱟ ᱠᱟᱛᱮ ᱡᱩᱫᱤ ᱵᱟᱢ ᱨᱩᱣᱟᱹᱲ ᱠᱟᱱᱟ, ᱦᱮᱸ, ᱱᱤᱝᱠᱟᱹ ᱠᱟᱛᱮ ᱫᱚ ᱵᱟᱝ, ᱢᱟᱱᱮ ᱱᱚᱣᱟ ᱦᱚᱨᱚᱜ ᱠᱟᱛᱮ ᱡᱩᱫᱤ ᱵᱟᱢ ᱨᱩᱣᱟᱹᱲ ᱠᱟᱱᱟ, ᱤᱧ ᱚᱱᱛᱮ ᱨᱮ, ᱤᱭᱟᱹ, ᱱᱟᱦᱟᱪᱟᱨ, ᱦᱮᱡ ᱠᱟᱛᱮᱢ ᱞᱟᱹᱭᱟᱹᱧᱟ ᱛᱚᱭᱟ, ᱦᱮᱸ, ᱠᱷᱩᱞᱟᱹᱣ ᱠᱟᱫᱟ ᱥᱮ ᱪᱮᱫ, ᱦᱮᱸ? ᱪᱮᱫ ᱮᱢ ᱞᱟᱹᱭᱟᱹᱧᱟ? ᱤᱭᱟᱹ, ᱠᱷᱩᱞᱟᱹᱣ ᱫᱟᱭ ᱥᱮ ᱵᱟᱝ? ᱪᱩᱲᱤ ᱫᱚᱢ ᱦᱚᱨᱚᱜ ᱠᱮᱭᱟ ᱥᱮ ᱭᱟ, ᱢᱤᱫᱴᱟᱝ ᱢᱤᱫᱴᱟᱝ ᱫᱚ᱾ ᱦᱮᱸ, ᱮᱠᱮᱱ ᱛᱤ᱾ ᱪᱩᱲᱤ ᱵᱟᱝ ᱨᱮ ᱜᱷᱚᱲᱤ ᱜᱮᱢ ᱦᱚᱨᱚᱜ ᱠᱮᱭᱟ᱾ ᱦᱮᱸ, ᱜᱷᱚᱲᱤ ᱜᱮ ᱦᱚᱨᱚᱜ ᱠᱟᱜ ᱢᱮ ᱵᱟᱵᱟ᱾ ᱟᱪᱪᱷᱟ, ᱛᱮᱦᱮᱧ ᱫᱚ ᱤᱭᱟᱹ, ᱚᱱᱟ ᱤᱭᱟᱹ᱾ ᱡᱚᱛᱚ ᱦᱚᱲ ᱫᱟᱸᱥᱟᱭ ᱫᱟᱬᱟᱱ ᱠᱚ ᱪᱟᱞᱟᱣ ᱪᱟᱵᱟ ᱟᱠᱟᱱᱟ, ᱚᱲᱟᱜ ᱮᱠᱫᱚᱢ ᱯᱷᱟᱸᱠᱟ᱾ ᱛᱚ ᱠᱩᱴᱞᱩᱧ ᱢᱮᱛᱟᱭ ᱠᱟᱱᱟ, "ᱠᱩᱴᱞᱩ, ᱪᱚ ᱟᱞᱟᱝ ᱦᱚᱸ ᱠᱟᱹᱴᱤᱡ ᱞᱟᱝ ᱥᱟᱹᱛᱟᱹᱜᱼᱟ, ᱟᱞᱛᱟᱜ ᱟᱞᱟᱝ᱾" ᱛᱚ ᱚᱱᱟᱜᱮ ᱠᱩᱴᱞᱩᱭ ᱟᱞᱛᱟ ᱠᱟᱹᱧ ᱠᱟᱱᱟᱭ᱾ ᱟᱨ ᱥᱟᱹᱨᱤ ᱠᱟᱛᱷᱟ ᱞᱟᱹᱭ ᱛᱮ ᱤᱧ ᱫᱚ ᱟᱞᱛᱟ ᱫᱚ ᱫᱚᱢᱮᱧ ᱠᱩᱥᱤᱭᱟᱜᱼᱟ, ᱟᱞᱛᱟ ᱟᱨ ᱴᱤᱠᱟᱹ ᱱᱚᱣᱟ ᱠᱤᱱ ᱫᱚ ᱤᱧ ᱫᱚ ᱫᱚᱢᱮ ᱜᱤᱧ ᱠᱩᱥᱤᱭᱟᱜᱼᱟ᱾ ᱛᱚ ᱠᱩᱴᱞᱩ ᱱᱚᱣᱟ ᱤᱧᱤᱧ ᱟᱞᱛᱟ ᱞᱟᱦᱟ ᱟᱠᱟᱫᱮᱭᱟ, ᱛᱤ ᱠᱚᱨᱮᱧ ᱟᱞᱛᱟ ᱵᱟᱲᱟ ᱟᱠᱟᱫᱮᱭᱟ, ᱛᱟᱨᱯᱚᱨᱮ ᱤᱧᱮ ᱟᱞᱛᱟ ᱠᱟᱹᱧ ᱠᱟᱱᱟ᱾ ᱥᱟᱹᱨᱤ ᱠᱟᱛᱷᱟ ᱞᱟᱹᱭ ᱛᱮᱫᱚ ᱢᱟᱱᱮ ᱟᱞᱛᱟ ᱱᱤᱡᱮᱛᱮ ᱜᱟᱱ ᱫᱚ ᱜᱟᱱᱚᱜᱼᱟ, ᱠᱤᱱᱛᱩ ᱛᱟᱭᱚᱢ ᱥᱮᱫ ᱠᱷᱩᱵ ᱮᱠᱴᱟ ᱵᱟᱝ ᱧᱮᱧᱟᱢᱚᱜ ᱜᱮᱭᱟ᱾ ᱛᱚ ᱚᱱᱟ ᱦᱚᱛᱮᱡ ᱛᱮ ᱱᱤᱡᱮ ᱛᱮᱫᱚ ᱵᱟᱹᱧ ᱟᱞᱛᱟᱜ ᱜᱮᱭᱟ, ᱠᱩᱴᱞᱩ ᱜᱮ ᱟᱞᱛᱟ ᱠᱟᱹᱧᱟᱭ, ᱠᱩᱴᱞᱩ ᱵᱟᱠᱷᱟᱱ ᱫᱤᱫᱤ ᱡᱟᱦᱟᱸᱭ ᱵᱟᱝ ᱡᱟᱦᱟᱸᱭ ᱜᱮ ᱟᱞᱛᱟ ᱠᱟᱹᱧᱟᱭ᱾ ᱟᱨ ᱢᱟᱱᱮ ᱡᱚᱛᱚ ᱦᱚᱲ ᱜᱮ ᱚᱱᱠᱟ ᱞᱮ ᱟᱞᱛᱟᱜᱼᱟ᱾ ᱟᱞᱛᱟᱜ ᱟᱞᱮ ᱟᱨᱠᱤ, ᱤᱧ ᱟᱹᱠᱤᱱᱤᱧ ᱟᱞᱛᱟ ᱠᱟᱠᱤᱱᱟ, ᱟᱹᱠᱤᱱ ᱤᱧ ᱠᱤᱱ ᱟᱞᱛᱟ ᱠᱟᱹᱧᱟ᱾ ᱟᱨ ᱫᱤᱫᱤ ᱫᱚ ᱠᱷᱩᱵ ᱮᱠᱴᱟ ᱫᱚ ᱵᱟᱭ ᱟᱞᱛᱟᱜ ᱜᱮᱭᱟ᱾ ᱟᱹᱞᱤᱧ ᱠᱩᱴᱨᱟᱹ ᱛᱟᱹᱞᱤᱧ ᱜᱮ ᱠᱟᱹᱴᱤᱡ ᱞᱤᱧ ᱟᱞᱛᱟ ᱵᱟᱲᱟᱜᱼᱟ, ᱟᱹᱞᱤᱧ ᱠᱟᱹᱴᱤᱡ ᱞᱤᱧ ᱥᱟᱡᱟᱣ ᱵᱟᱲᱟᱜᱼᱟ᱾ ᱫᱤᱫᱤ ᱫᱚ ᱠᱷᱩᱵ ᱮᱠᱴᱟ ᱩᱱᱟᱹᱜ ᱵᱟᱭ ᱥᱟᱡᱟᱜ ᱜᱮᱭᱟ, ᱪᱮᱫᱟᱜ ᱮᱢ ᱫᱳᱥ ᱜᱤᱰᱤ ᱠᱟᱭᱟ ᱵᱮᱪᱟᱨᱟ᱾ ᱛᱚ ᱟᱥᱚᱞᱮ ᱩᱱᱤ ᱫᱚ ᱪᱤᱠᱟᱹᱣ ᱠᱟᱱᱟᱭ ᱞᱟᱹᱭ ᱯᱮᱥᱮ, ᱩᱱᱤ ᱫᱚ ᱥᱟᱡᱟᱣ ᱥᱟᱡᱟᱣ ᱛᱮ ᱟᱥᱠᱮᱛ ᱪᱟᱵᱟ ᱟᱠᱟᱱᱟᱭ᱾ ᱟᱨ ᱟᱹᱞᱤᱧ ᱫᱚ ᱥᱚᱪᱚᱨᱟᱪᱚᱨ ᱞᱤᱧ ᱥᱟᱡᱟᱜᱼᱟ, ᱛᱚ ᱚᱱᱟ ᱦᱚᱛᱮᱡ ᱛᱮ ᱟᱹᱞᱤᱧ ᱫᱚ ᱥᱟᱡᱟᱜ ᱥᱟᱱᱟ ᱞᱤᱧᱟ ᱟᱨᱠᱤ᱾ ᱛᱚ ᱡᱟᱠ ᱜᱮ, ᱱᱚᱜᱼᱚᱭ ᱟᱞᱛᱟᱭ ᱞᱟᱜᱟᱣᱤᱧ ᱠᱟᱱᱟᱭ᱾ ᱟᱪᱪᱷᱟ, ᱠᱚᱢᱮᱱᱴ ᱠᱟᱛᱮ ᱞᱟᱹᱭ ᱯᱮᱥᱮ ᱪᱮᱫ ᱞᱮᱠᱟ ᱡᱟᱸᱜᱟ ᱠᱚ ᱧᱮᱞᱚᱜ ᱠᱟᱱᱟ ᱟᱞᱛᱟ ᱠᱟᱛᱮ᱾ ᱟᱨ ᱟᱞᱚᱯᱮ ᱞᱟᱹᱭᱟ, ᱟᱞᱮ ᱫᱚ ᱡᱮᱦᱮᱛᱩ ᱵᱩᱨᱩ ᱚᱲᱟᱜ ᱠᱟᱱᱟ ᱟᱞᱮ ᱴᱷᱮᱱ ᱫᱚ, ᱟᱞᱮ ᱴᱷᱮᱱ ᱫᱚ ᱯᱨᱟᱭ ᱡᱟᱦᱟᱸ ᱛᱤᱱᱟᱹᱜ ᱜᱮ ᱫᱚᱱ ᱠᱚ ᱦᱤᱡᱩᱜ ᱜᱮᱭᱟ, ᱯᱨᱟᱭ ᱜᱮᱠᱚ ᱨᱩᱢᱩᱜ ᱜᱮᱭᱟ ᱠᱚ᱾ ᱛᱚ ᱱᱩᱠᱩ ᱫᱚ ᱵᱚᱲᱫᱚᱦᱤ ᱨᱮᱱ ᱠᱚ ᱦᱮᱡ ᱠᱟᱱᱟ ᱠᱚ, ᱟᱨ ᱦᱮᱡ ᱪᱷᱚᱴ ᱜᱮ ᱮᱱᱮᱡ ᱮᱱᱮᱡ ᱛᱮᱜᱮ ᱢᱤᱫᱴᱟᱝ ᱦᱚᱲ ᱢᱟᱭ ᱨᱩᱢ ᱟᱠᱟᱱᱟᱭ᱾ ᱛᱚ ᱥᱟᱹᱨᱤ ᱠᱟᱛᱷᱟ ᱞᱟᱹᱭ ᱫᱚ ᱤᱧ ᱫᱚ ᱵᱟᱹᱧ ᱵᱟᱲᱟᱭᱟ ᱟᱫᱚ ᱱᱚᱣᱟ ᱵᱮᱯᱟᱨᱴᱟ ᱵᱷᱤᱰᱤᱭᱳ ᱫᱚᱨᱠᱟᱨ ᱥᱮ ᱵᱟᱝ ᱫᱚᱨᱠᱟᱨ᱾ ᱛᱚ ᱤᱧ ᱫᱚ ᱠᱷᱩᱵ ᱮᱠᱥᱟᱭᱴᱮᱰ ᱦᱚᱛᱮᱡ ᱛᱤᱧ ᱵᱷᱤᱰᱤᱭᱳ ᱠᱟᱹᱫᱟᱹᱧ ᱟᱨ ᱟᱯᱮ ᱥᱟᱞᱟᱜ ᱤᱧ ᱥᱮᱭᱟᱨ ᱠᱟᱫᱟ᱾ ᱢᱟᱱᱮ ᱥᱟᱹᱨᱤ ᱠᱟᱛᱷᱟ ᱞᱟᱹᱭ ᱛᱮᱫᱚ ᱵᱮᱥ ᱦᱳᱠ ᱵᱟᱹᱲᱤᱡ ᱦᱳᱠ, ᱵᱚᱸᱜᱟ ᱡᱩᱫᱤ ᱠᱚ ᱟᱬᱜᱚᱱᱟ ᱠᱚ ᱟᱹᱰᱤ ᱜᱮ ᱨᱟᱹᱥᱠᱟᱹ ᱟᱹᱭᱠᱟᱹᱜᱼᱟ, ᱠᱟᱨᱚᱱ ᱟᱵᱚ ᱠᱚ ᱛᱟᱞᱟᱛᱮ ᱵᱚᱸᱜᱟ ᱠᱚ ᱦᱤᱡᱩᱜᱼᱟ ᱥᱮ᱾ ᱛᱚ ᱚᱱᱟ ᱵᱮᱯᱟᱨᱴᱟᱜ ᱜᱮ ᱟᱹᱰᱤ ᱨᱟᱹᱥᱠᱟᱹ ᱜᱮ ᱟᱹᱭᱠᱟᱹᱜᱼᱟ᱾ ᱛᱚ ᱤᱧ ᱦᱚᱸ ᱚᱱᱟ ᱵᱟᱹᱧ ᱟᱴᱚᱠ ᱫᱟᱲᱮ ᱠᱟᱣᱫᱟ ᱛᱮ ᱟᱯᱮ ᱥᱟᱞᱟᱜ ᱤᱧ ᱥᱮᱭᱟᱨ ᱠᱟᱫᱟ᱾ ᱛᱚ ᱡᱩᱫᱤ ᱱᱚᱣᱟ ᱵᱷᱤᱰᱤᱭᱳᱴᱟ ᱢᱟᱱᱮ ᱵᱷᱩᱞ ᱠᱟᱹᱫᱟᱹᱧ ᱵᱷᱤᱰᱤᱭᱳ ᱠᱟᱛᱮ, ᱛᱚ ᱛᱷᱚᱲᱟ ᱯᱮ ᱤᱠᱟᱹ ᱠᱟᱹᱧᱟ ᱯᱞᱤᱡᱽ᱾ ᱚᱱᱟ ᱫᱚ ᱵᱟᱝ ᱵᱟᱹᱲᱤᱡᱚᱜᱼᱟ᱾ ᱱᱚᱣᱟ ᱫᱚ ᱮᱢᱚᱱ ᱠᱟᱱᱟ ᱡᱮ ᱚᱠᱚᱭᱟᱜ ᱠᱟᱱᱟ? ᱞᱟᱦᱟᱛᱮ ᱞᱚᱴᱟ ᱫᱟᱜ ᱦᱤᱡᱩᱜᱼᱟ, ᱦᱮᱸ, ᱞᱟᱦᱟᱛᱮ ᱞᱚᱴᱟ ᱫᱟᱜ ᱦᱤᱡᱩᱜᱼᱟ᱾ ᱢᱟ ᱟᱫᱚ ᱱᱤᱛᱚᱜ, ᱱᱚᱰᱮ ᱨᱮᱱ ᱜᱩᱨᱩ ᱡᱟᱦᱟᱸ ᱛᱤᱱᱟᱹᱜ ᱠᱚ ᱛᱟᱦᱮᱸ ᱠᱟᱱᱟ, ᱩᱱᱠᱩ ᱜᱩᱨᱩ ᱧᱩᱢ ᱟᱠᱚ ᱢᱮ ᱫᱟᱜ᱾ ᱦᱟᱱᱛᱮ ᱡᱟᱸᱜᱟ ᱠᱚ ᱞᱟᱹᱭ ᱛᱷᱟᱯᱚ ᱛᱷᱟᱯᱚᱣᱟᱭ ᱢᱮ, ᱛᱷᱟᱯᱚ ᱛᱷᱟᱯᱚᱣᱟᱭ᱾ ᱦᱩᱭ ᱠᱟᱱᱟ ᱵᱟᱝ? ᱚᱵᱚᱥᱛᱷᱟ᱾ ᱫᱟᱸᱥᱟᱭ ᱫᱚᱱ ᱠᱷᱚᱱᱟᱜ ᱠᱚ ᱨᱩᱣᱟᱹᱲ ᱠᱟᱱᱟ, ᱡᱚᱛᱚ ᱦᱚᱲ ᱠᱚ ᱨᱩᱣᱟᱹᱲ ᱪᱟᱵᱟᱣ ᱠᱟᱱᱟ᱾ ᱱᱩᱭ ᱫᱚ ᱵᱟᱝ ᱫᱚ ᱨᱩᱢ ᱵᱚᱸᱜᱟᱭ ᱧᱟᱢ ᱠᱟᱫᱟ, ᱵᱟᱝ ᱫᱚ ᱪᱮᱫ ᱨᱟᱦᱟ ᱛᱮ ᱪᱮᱫ ᱛᱤᱨᱭᱳ ᱚᱨᱚᱝ ᱫᱚ ᱵᱩᱡᱷᱟᱹᱣ ᱜᱮ ᱵᱟᱝ ᱵᱩᱡᱷᱟᱹᱜ ᱠᱟᱱᱟ᱾ ᱢᱚᱪᱟ ᱜᱮ ᱞᱟᱦᱟ ᱪᱟᱵᱟᱭᱮᱱ ᱛᱤᱧᱟ᱾ ᱟᱨᱮ ᱪᱟᱸᱫᱚ ᱵᱚᱸᱜᱟ, ᱫᱟᱸᱥᱟᱭ ᱜᱩᱨᱩ ᱦᱚ, ᱟᱞᱮ ᱫᱚ ᱵᱷᱩᱣᱟᱹᱝ ᱜᱩᱨᱩ ᱦᱚ, ᱦᱩᱫᱩᱲᱮ ᱫᱩᱨᱜᱟᱹ᱾ ᱪᱚᱯ ᱵᱮ, ᱵᱩᱲᱵᱟᱠ, ᱟᱯᱮ ᱵᱟᱯᱮ ᱵᱟᱲᱟᱭᱟ? ᱟᱞᱮ ᱫᱚ ᱪᱮᱫ ᱪᱚᱝ ᱡᱮ ᱟᱞᱮ ᱫᱚ ᱫᱟᱸᱥᱟᱭ ᱜᱩᱨᱩ ᱦᱚ, ᱵᱷᱩᱣᱟᱹᱝ ᱜᱩᱨᱩ, ᱦᱩᱫᱩᱲ ᱫᱩᱨᱜᱟᱹ᱾ ᱛᱚ ᱡᱟᱠ ᱜᱮ ᱠᱩᱴᱞᱩ ᱛᱟᱹᱞᱤᱧ, ᱟᱹᱞᱤᱧ ᱫᱚ ᱵᱟᱵᱟ ᱚᱲᱟᱜ ᱞᱤᱧ ᱪᱟᱞᱟᱣ ᱞᱮᱱᱟ᱾ ᱵᱟᱵᱟ ᱚᱲᱟᱜ ᱢᱟᱱᱮ ᱟᱹᱞᱤᱧ ᱢᱟᱱᱮ ᱠᱟᱢᱟᱨ ᱴᱷᱮᱱ ᱠᱚ ᱟᱠᱷᱨᱤᱧ ᱠᱟᱫᱮᱭᱟ ᱠᱩᱴᱞᱩ᱾ ᱟᱨ ᱤᱧ ᱫᱚ ᱡᱟᱥᱴ ᱠᱚ ᱫᱤᱫᱤ ᱛᱟᱹᱞᱤᱧ ᱫᱚᱠᱚ ᱧᱩᱢ ᱟᱠᱟᱫ ᱞᱤᱧᱟ ᱠᱚ ᱠᱷᱟᱸᱫᱟ ᱪᱟᱯᱟ, ᱡᱟᱦᱟᱸᱭ ᱵᱟᱹᱧ ᱞᱟᱹᱭ ᱠᱚᱜᱮᱭᱟ ᱵᱷᱟᱭ ᱵᱷᱟᱭ, ᱛᱚ ᱩᱱᱠᱩ ᱠᱚ ᱧᱩᱢ ᱟᱠᱟᱫ ᱞᱤᱧᱟ ᱡᱮ ᱫᱤᱫᱤ ᱛᱟᱹᱞᱤᱧ ᱫᱚ, ᱟᱹᱞᱤᱧ ᱫᱚ ᱩᱱᱠᱩ ᱨᱮᱱ ᱜᱤᱫᱽᱨᱟᱹ ᱠᱟᱱᱟᱞᱤᱧ᱾ ᱛᱚ ᱚᱱᱟ ᱦᱚᱛᱮᱡ ᱛᱮ ᱚᱸᱰᱮ ᱞᱤᱧ ᱪᱟᱞᱟᱣ ᱞᱮᱱᱟᱞᱤᱧ᱾ ᱛᱚ ᱪᱷᱚᱵᱤ ᱠᱟᱹᱴᱤᱡ ᱞᱮ ᱛᱩᱞᱟᱹᱣ ᱵᱟᱲᱟᱭᱮᱱᱟᱞᱮ᱾ ᱟᱨ ᱠᱟᱠᱩ ᱛᱟᱠᱚ ᱫᱚ ᱡᱚᱛᱚ ᱫᱟᱸᱥᱟᱭ ᱫᱚᱱ ᱠᱷᱚᱱᱟᱜ ᱠᱚ ᱦᱮᱡ ᱠᱟᱱᱟ ᱠᱚ᱾ ᱟᱨ ᱦᱮᱡ ᱠᱟᱛᱮ ᱯᱮ ᱧᱮᱞ ᱫᱟᱲᱮᱭᱟᱜ ᱠᱟᱱ ᱜᱮᱭᱟ, ᱱᱩᱭ ᱠᱟᱠᱩ ᱫᱚ ᱠᱟᱹᱴᱤᱡ ᱫᱚᱢᱮ ᱠᱚᱢᱮᱰᱤᱭᱟᱱ ᱜᱮᱭᱟᱭ, ᱦᱮᱸ᱾ ᱛᱚ ᱟᱨ ᱱᱩᱭ ᱫᱚ ᱮᱠᱪᱩᱭᱮᱞᱤ ᱠᱟᱠᱩ ᱦᱩᱭᱩᱜ ᱛᱤᱧᱟᱹ, ᱠᱤᱱᱛᱩ ᱡᱩᱨᱤ ᱡᱩᱨᱤ ᱞᱤᱧ ᱦᱚᱦᱚ ᱡᱚᱝᱟ ᱟᱹᱞᱤᱧ᱾ ᱛᱚ ᱫᱚᱢᱮ ᱠᱚᱢᱮᱰᱤᱭᱟᱱ ᱜᱮᱭᱟ, ᱚᱱᱟᱛᱮ ᱦᱮᱡ ᱠᱟᱛᱮ ᱛᱷᱚᱲᱟ ᱯᱟᱨᱥᱚᱱᱟᱞ ᱮ ᱛᱟᱦᱮᱸᱜ᱾ ᱟᱨ ᱜᱚᱜᱚ ᱫᱚ ᱡᱮᱦᱮᱛᱩ ᱦᱤᱞᱤ ᱫᱟᱹᱭ ᱠᱟᱱ ᱛᱟᱭᱟ, ᱛᱚ ᱚᱱᱟ ᱦᱚᱛᱮᱡ ᱛᱮ ᱩᱱᱤ ᱥᱟᱞᱟᱜ ᱠᱟᱹᱴᱤᱡ ᱵᱮᱦᱤᱞᱤ ᱠᱮᱫ ᱛᱟᱦᱮᱸᱜ᱾ ᱛᱚ ᱡᱟᱠ ᱜᱮ, ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ᱾ ᱡᱚᱛᱚ ᱦᱚᱲ ᱢᱚᱡᱽ ᱛᱮ ᱛᱟᱦᱮᱱ ᱯᱮ, ᱟᱨ ᱡᱚᱛᱚ ᱚᱠᱟ ᱠᱚᱨᱮ ᱫᱟᱸᱥᱟᱭ ᱫᱟᱬᱟᱱ ᱯᱮ ᱪᱟᱞᱟᱜ ᱠᱟᱱᱟ, ᱚᱱᱟ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱪᱮᱫ ᱟᱫᱚ ᱛᱟᱦᱚᱞᱮ, ᱪᱚᱞᱚ ᱡᱚᱛᱚ ᱦᱚᱲ ᱢᱚᱡᱽ ᱛᱮ ᱛᱟᱦᱮᱱ ᱯᱮ, ᱟᱨ ᱴᱟᱴᱟ᱾